कोशिश करने वालों की कभी हार नहीं होती। ᱱᱚᱣᱟ ᱫᱚᱭ ᱚᱞ ᱟᱠᱟᱫᱟ ᱰᱟᱠᱛᱟᱨ ᱦᱚᱨᱤᱵᱚᱝᱥ ᱨᱟᱭ ᱵᱚᱪᱚᱱ᱾ ᱟᱨ ᱱᱚᱣᱟ ᱚᱱᱚᱬᱦᱮ ᱜᱮ ᱤᱧ ᱥᱟᱱᱛᱟᱲ ᱛᱤᱧ ᱚᱞ ᱟᱹᱨᱩ ᱠᱮᱫᱟ ᱥᱮᱧ ᱛᱚᱨᱡᱚᱢᱟ ᱠᱮᱫᱟ, ᱚᱱᱩᱵᱟᱫ᱾ ᱱᱚᱣᱟ ᱜᱮ ᱤᱧ ᱚᱞ ᱠᱟᱛᱮ ᱤᱧᱟᱹᱜ ᱟᱲᱟᱝ ᱛᱮ ᱱᱚᱣᱟ ᱟᱯᱮᱧ ᱟᱸᱡᱚᱢ ᱥᱟᱹᱨᱤᱭᱟᱯᱮ ᱠᱟᱱᱟ᱾ ᱠᱩᱨᱩᱢᱩᱴᱩ ᱦᱚᱲ ᱫᱚ ᱛᱤᱥ ᱦᱚᱸ ᱵᱟᱝ ᱠᱚ ᱦᱟᱨᱟᱜᱼᱟ᱾ ᱠᱩᱨᱩᱢᱩᱴᱩ ᱦᱚᱲ ᱫᱚ ᱛᱤᱥ ᱦᱚᱸ ᱵᱟᱝ ᱠᱚ ᱦᱟᱨᱟᱣᱜᱼᱟ᱾ ᱰᱷᱮᱣ ᱵᱚᱛᱚᱨ ᱛᱮ ᱰᱷᱚᱸᱜᱟ ᱵᱟᱝ ᱰᱷᱟᱝ ᱴᱟᱦᱨᱟᱣᱜᱼᱟ᱾ ᱞᱩᱵᱩᱜ ᱢᱩᱡ ᱡᱚᱠᱷᱟᱱ ᱠᱷᱚᱫᱮ ᱰᱟᱴᱚᱢ ᱠᱟᱛᱮ ᱴᱩᱰᱟᱹᱝ ᱨᱟᱠᱟᱵ ᱟᱭ, ᱨᱟᱱᱟᱠᱟᱵ ᱵᱷᱤᱛ ᱨᱮ ᱥᱟᱭ ᱫᱷᱟᱣᱮ ᱦᱚᱥᱚᱨ ᱧᱩᱨᱩᱜ ᱟᱭ᱾ ᱢᱚᱱᱮᱨᱮ ᱯᱟᱹᱛᱭᱟᱹᱣ, ᱦᱚᱲᱢᱚ ᱨᱮ ᱥᱟᱦᱟᱥ ᱥᱟᱨᱥᱟᱜᱼᱟ᱾ ᱨᱟᱠᱟᱵ ᱠᱟᱛᱮ ᱧᱩᱨᱩᱜ, ᱧᱩᱨ ᱠᱟᱛᱮ ᱨᱟᱠᱟᱵ, ᱵᱟᱭ ᱟᱹᱲᱤᱥᱚᱜᱼᱟ᱾ ᱟᱹᱠᱷᱤᱨ ᱩᱱᱤᱭᱟᱜ ᱠᱟᱹᱨᱫᱷᱟᱹᱱᱤ ᱵᱟᱝ ᱵᱮᱠᱟᱨᱚᱜᱼᱟ᱾ ᱠᱩᱨᱩᱢᱩᱴᱩ ᱦᱚᱲ ᱫᱚ ᱛᱤᱥ ᱦᱚᱸ ᱵᱟᱝ ᱠᱚ ᱦᱟᱨᱟᱣᱜᱼᱟ᱾ ᱥᱤᱱᱫᱷᱩ ᱨᱮ ᱞᱟᱹᱣᱲᱤᱭᱟᱹ ᱩᱱᱩᱢ ᱠᱟᱛᱮ ᱦᱟᱛᱣᱟᱭᱟᱭ, ᱮᱠᱮᱱ ᱛᱤᱛᱮ ᱨᱟᱠᱟᱵ ᱵᱟᱭ ᱦᱟᱹᱛᱭᱟᱹᱣᱟᱭ᱾ ᱵᱟᱝ ᱠᱚ ᱧᱟᱢᱚᱜ ᱡᱷᱩᱱᱩᱠ ᱫᱟᱜ ᱨᱮ ᱩᱱᱟᱹᱜ ᱟᱞᱜᱟ ᱛᱮᱫᱚ᱾ ᱵᱟᱝ ᱠᱚ ᱧᱟᱢᱚᱜ ᱡᱷᱩᱱᱩᱠ ᱫᱟᱜ ᱨᱮ ᱩᱱᱟᱹᱜ ᱟᱞᱜᱟ ᱛᱮᱫᱚ᱾ ᱨᱟᱹᱥᱠᱟᱹ ᱛᱮ ᱟᱨᱦᱚᱸ ᱰᱷᱮᱨᱚᱜᱼᱟ ᱱᱚᱝᱠᱟᱱᱟᱜ ᱦᱚᱨᱚᱵᱚᱨᱚ ᱛᱮᱫᱚ᱾ ᱡᱚᱛᱚ ᱫᱷᱟᱣ ᱫᱚ ᱛᱤ ᱪᱩᱯᱩᱫ ᱵᱟᱝ ᱠᱷᱟᱹᱞᱤ ᱫᱷᱟᱨᱟᱜᱼᱟ᱾ ᱡᱚᱛᱚ ᱫᱷᱟᱣ ᱫᱚ ᱛᱤ ᱪᱩᱯᱩᱫ ᱵᱟᱝ ᱠᱷᱟᱹᱞᱤ ᱫᱷᱟᱨᱟᱜᱼᱟ᱾ ᱠᱩᱨᱩᱢᱩᱴᱩ ᱦᱚᱲ ᱫᱚ ᱛᱤᱥ ᱦᱚᱸ ᱵᱟᱝ ᱠᱚ ᱦᱟᱨᱟᱣᱜᱼᱟ᱾ ᱵᱟᱝ ᱛᱮᱵᱟᱜᱟᱜ ᱫᱚ ᱢᱤᱫ ᱨᱤᱠᱤᱲ ᱠᱟᱱᱟ᱾ ᱵᱟᱝ ᱛᱮᱵᱟᱜᱟᱜ ᱫᱚ ᱢᱤᱫ ᱨᱤᱠᱤᱲ ᱠᱟᱱᱟ, ᱱᱚᱣᱟ ᱫᱚ ᱦᱮᱸ ᱥᱤᱠᱟᱹᱨ ᱢᱮ᱾ ᱪᱮᱫ ᱛᱮ ᱠᱚᱢᱮᱱ ᱛᱟᱦᱮᱸ ᱠᱟᱱᱟ, ᱧᱮᱞ ᱢᱮ ᱟᱨ ᱥᱩᱫᱷᱟᱹᱨ ᱢᱮ᱾ ᱵᱟᱢ ᱡᱤᱛᱠᱟᱹᱨᱚᱜ ᱫᱷᱟᱹᱵᱤᱡ ᱟᱞᱚᱢ ᱡᱤᱨᱟᱹᱜ ᱡᱟᱹᱯᱤᱫ ᱛᱷᱤᱨ᱾ ᱵᱟᱢ ᱡᱤᱛᱠᱟᱹᱨᱚᱜ ᱫᱷᱟᱹᱵᱤᱡ ᱟᱞᱚᱢ ᱡᱤᱨᱟᱹᱜ ᱡᱟᱹᱯᱤᱫ ᱛᱷᱤᱨ᱾ ᱦᱩᱞ ᱴᱟᱺᱰᱤ ᱠᱷᱚᱱ ᱵᱟᱹᱜᱤ ᱠᱟᱛᱮ ᱟᱞᱚᱢ ᱨᱤᱸᱜᱟᱹᱣ ᱧᱤᱨ᱾ ᱵᱤᱱ ᱠᱟᱹᱢᱤ ᱛᱮ ᱡᱤᱛᱠᱟᱹᱨ ᱫᱚ ᱵᱟᱢ ᱥᱟᱨᱦᱟᱣᱜᱼᱟ᱾ ᱵᱤᱱ ᱠᱟᱹᱢᱤ ᱛᱮ ᱡᱤᱛᱠᱟᱹᱨ ᱫᱚ ᱵᱟᱢ ᱥᱟᱨᱦᱟᱣᱜᱼᱟ, ᱠᱩᱨᱩᱢᱩᱴᱩ ᱦᱚᱲ ᱫᱚ ᱛᱤᱥ ᱦᱚᱸ ᱵᱟᱝ ᱠᱚ ᱦᱟᱨᱟᱣᱜᱼᱟ᱾ ᱡᱚᱦᱟᱨ᱾